ᱦᱟᱭ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱭᱤᱥ, ᱱᱤᱭᱟᱹ ᱵᱷᱤᱰᱤᱭᱳ ᱨᱮ ᱛᱷᱟᱢᱵᱱᱮᱞ ᱨᱮ ᱠᱞᱤᱠ ᱠᱟᱛᱮ ᱜᱮᱛᱚᱢ ᱦᱮᱡ ᱟᱠᱟᱱᱟ ᱥᱮ? ᱟᱢᱟᱜ ᱚᱠᱟᱴᱟᱜ ᱞᱟᱡ ᱨᱮ ᱨᱮᱸᱜᱮᱡ ᱢᱮᱱᱟᱜᱼᱟ, ᱚᱱᱟ ᱞᱟᱡ ᱨᱮ ᱨᱮᱸᱜᱮᱡ ᱢᱮᱱᱟᱜ ᱠᱷᱟᱱᱮ ᱡᱚᱢ ᱢᱟ ᱦᱩᱭᱩᱜ ᱛᱟᱢ ᱜᱮᱭᱟ ᱥᱮ? ᱟᱢᱟᱜ ᱚᱠᱟᱴᱟᱜ ᱠᱷᱤᱫᱟᱹ, ᱱᱚᱣᱟ ᱠᱷᱤᱫᱟᱹ ᱚᱱᱩᱡᱟᱭᱤ ᱛᱮᱫᱚᱢ ᱡᱚᱢᱟᱢ ᱥᱮ? ᱟᱨ ᱟᱢ ᱛᱷᱟᱢᱵᱱᱮᱞ ᱨᱮ ᱠᱞᱤᱠ ᱠᱟᱛᱮ ᱡᱮᱢ ᱦᱮᱡ ᱟᱠᱟᱱᱟ, ᱟᱢ ᱵᱟᱰᱟᱭ ᱥᱟᱱᱟᱭᱮᱫ ᱢᱮᱭᱟ ᱥᱮ ᱤᱭᱩᱴᱩᱵᱟᱨ ᱪᱮᱫ ᱞᱮᱠᱟ ᱠᱟᱛᱮᱢ ᱵᱮᱱᱟᱜᱼᱟ? ᱛᱚ ᱱᱤᱭᱟᱹ ᱵᱷᱤᱰᱤᱭᱳ ᱨᱮᱜᱮ ᱯᱩᱨᱟᱹ ᱥᱴᱮᱯ ᱵᱟᱭ ᱥᱴᱮᱯ ᱤᱧ ᱞᱟᱹᱭ ᱮᱫᱟ᱾ ᱛᱚ ᱡᱟᱦᱟᱸᱭ ᱠᱚ ᱵᱷᱤᱰᱤᱭᱳ ᱧᱮᱞ ᱧᱮᱞ ᱛᱮ ᱛᱟᱲᱟᱦᱩᱲᱟᱹᱭᱟᱠᱚ ᱡᱮ ᱩᱱᱤ ᱪᱮᱫ ᱮ ᱱᱚᱞᱮᱡᱽ ᱮᱢᱟᱭ ᱥᱮ ᱪᱮᱫ ᱠᱚ ᱞᱟᱹᱭ ᱮᱫᱟ, ᱩᱱᱤᱭᱟᱜ ᱠᱟᱛᱷᱟ ᱟᱸᱡᱚᱢ ᱠᱟᱛᱮ ᱠᱳᱱᱳ ᱞᱟᱵᱷ ᱵᱟᱹᱱᱩᱜᱼᱟ᱾ ᱚᱱᱠᱟ ᱟᱹᱰᱤ ᱟᱭᱢᱟ ᱦᱚᱲ ᱢᱮᱱᱟᱜ ᱠᱚᱣᱟ ᱡᱮ ᱠᱟᱛᱷᱟ ᱵᱟᱠᱚ ᱟᱸᱡᱚᱢ ᱜᱮᱭᱟ ᱠᱚ᱾ ᱛᱚ ᱱᱚᱝᱠᱟᱱ ᱦᱚᱲ ᱫᱚ ᱟᱯᱮ ᱯᱩᱭᱞᱩ ᱨᱮᱜᱮ ᱵᱟᱝ ᱧᱮᱞ ᱠᱟᱛᱮ ᱜᱮ ᱥᱠᱤᱯ ᱠᱟᱛᱮ ᱩᱰᱩᱠ ᱫᱟᱲᱮᱭᱟᱜᱼᱟ ᱯᱮ᱾ ᱟᱨ ᱡᱟᱦᱟᱸᱭ ᱠᱚ ᱤᱧ ᱠᱚ ᱨᱤᱞᱮᱴᱮᱰ ᱵᱷᱤᱰᱤᱭᱳ ᱧᱮᱞ ᱥᱟᱱᱟ ᱯᱮᱭᱟ, ᱛᱚ ᱟᱯᱮ ᱤᱧ ᱫᱷᱟᱹᱵᱤᱡ ᱧᱮᱞ ᱯᱮ, ᱛᱟᱦᱚᱞᱮ ᱯᱩᱨᱟᱹ ᱠᱟᱛᱷᱟ ᱠᱚ ᱵᱩᱡᱽ ᱫᱟᱲᱮᱭᱟᱜᱼᱟ ᱯᱮ᱾ ᱟᱨ ᱵᱟᱝ ᱵᱩᱡᱽ ᱫᱟᱲᱮᱭᱟᱜ ᱠᱷᱟᱱ ᱯᱮ, ᱟᱯᱮ ᱤᱭᱩᱴᱩᱵᱽ ᱯᱞᱟᱴᱯᱷᱚᱨᱢ ᱨᱮ ᱛᱤᱥ ᱦᱚᱸ ᱟᱯᱮ ᱴᱤᱠᱟᱹᱣ ᱛᱮᱦᱚᱸ ᱵᱟᱝ ᱯᱮ ᱫᱟᱲᱮᱭᱟᱜᱼᱟ᱾ ᱛᱚ ᱤᱭᱩᱴᱩᱵᱽ ᱯᱞᱟᱴᱯᱷᱚᱨᱢ ᱨᱮᱫᱚ ᱟᱹᱰᱤ ᱟᱭᱢᱟ ᱦᱚᱲ ᱜᱮ ᱦᱤᱡᱩᱜ ᱟᱠᱚ, ᱪᱮᱱᱮᱞ ᱠᱚ ᱵᱮᱱᱟᱣ ᱟᱠᱚ, ᱟᱹᱰᱤ ᱟᱭᱢᱟ ᱦᱚᱲ ᱜᱮ ᱦᱮᱡ ᱠᱟᱛᱮ ᱟᱠᱚᱣᱟᱜ ᱞᱟᱭᱤᱯᱷ ᱠᱚ ᱵᱚᱨᱵᱟᱫ ᱛᱟᱠᱚᱣᱟ ᱠᱚ᱾ ᱟᱨ ᱟᱹᱰᱤ ᱟᱭᱢᱟ ᱦᱚᱲ ᱤᱭᱩᱴᱩᱵᱽ ᱯᱞᱟᱴᱯᱷᱚᱨᱢ ᱨᱮ ᱪᱮᱱᱮᱞ ᱵᱷᱤᱰᱤᱭᱳ ᱵᱮᱱᱟᱣ ᱵᱮᱱᱟᱣ ᱛᱮ ᱵᱷᱤᱰᱤᱭᱳ ᱵᱮᱱᱟᱣ ᱵᱚᱱᱫᱚ ᱩᱛᱟᱹᱨᱟ ᱠᱚ, ᱟᱠᱚ ᱵᱷᱤᱰᱤᱭᱳ ᱵᱮᱱᱟᱣ ᱵᱟᱠᱚ ᱫᱟᱲᱮᱭᱟᱜᱼᱟ ᱠᱚ᱾ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱹᱢᱤ ᱛᱮ ᱠᱟᱹᱢᱤ ᱵᱟᱹᱜᱤᱭᱟᱜᱼᱟ ᱠᱚ᱾ ᱪᱮᱫᱟᱜ ᱵᱟᱠᱚ ᱫᱟᱲᱮᱭᱟᱜᱼᱟ ᱠᱚ? ᱟᱹᱰᱤ ᱜᱟᱱ ᱯᱨᱚᱵᱞᱮᱢ ᱨᱮ ᱧᱩᱨᱩᱜ ᱟᱠᱚ᱾ ᱟᱨ ᱪᱮᱫᱟᱜ ᱞᱟᱹᱭ ᱢᱮᱥᱮ, ᱤᱱᱠᱟᱹᱱᱟᱜ ᱨᱤᱞᱮᱴᱮᱰ ᱠᱟᱛᱷᱟ ᱠᱚ ᱡᱟᱦᱟᱸᱧ ᱥᱮᱭᱟᱨ ᱜᱮᱭᱟ, ᱚᱱᱟ ᱠᱟᱛᱷᱟ ᱠᱚ ᱟᱠᱚ ᱵᱟᱠᱚ ᱯᱷᱚᱞᱳᱭ ᱜᱮᱭᱟ ᱠᱚ ᱟᱨ ᱠᱟᱛᱷᱟ ᱠᱚ ᱵᱟᱠᱚ ᱟᱸᱡᱚᱢᱟ ᱠᱚ, ᱚᱱᱟ ᱠᱷᱟᱹᱛᱤᱨ ᱛᱮ ᱟᱠᱚ ᱫᱚ ᱤᱱᱠᱩ ᱯᱨᱚᱵᱞᱮᱢ ᱨᱮ ᱧᱩᱨᱩᱜ ᱟᱠᱚ᱾ ᱚᱱᱟ ᱫᱚ ᱟᱠᱚᱣᱟᱜ ᱜᱟᱹᱞᱛᱤ ᱠᱟᱱᱟ, ᱚᱱᱟ ᱫᱚ ᱤᱧᱟᱹᱜ ᱜᱟᱹᱞᱛᱤ ᱫᱚ ᱵᱟᱝ᱾ ᱤᱧ ᱫᱚ ᱮᱵᱷᱨᱤ ᱵᱷᱤᱰᱤᱭᱳ ᱨᱮᱜᱮᱧ ᱥᱟᱡᱮᱥᱴ ᱠᱚᱣᱟ, ᱤᱧ ᱮᱵᱷᱨᱤ ᱵᱷᱤᱰᱤᱭᱳ ᱨᱮᱜᱮᱧ ᱞᱟᱹᱭ ᱜᱮᱭᱟ ᱡᱮ ᱟᱯᱮ ᱤᱧ ᱚᱠᱟ ᱠᱟᱛᱷᱟ ᱠᱚᱧ ᱥᱮᱭᱟᱨᱟ, ᱤᱱᱟᱹ ᱯᱩᱨᱟᱹ ᱥᱴᱮᱯ ᱵᱟ ᱤᱱᱟᱹ ᱤᱱᱯᱷᱚᱨᱢᱮᱥᱚᱱ ᱠᱚ ᱡᱩᱫᱤ ᱟᱯᱮ ᱟᱸᱡᱚᱢ ᱠᱟᱜᱼᱟ ᱯᱮ ᱥᱮ, ᱛᱟᱯᱮ ᱟᱯᱮ ᱱᱮᱠᱥᱴ ᱴᱟᱭᱤᱢ ᱨᱮ ᱥᱮ ᱯᱷᱤᱭᱩᱪᱟᱨ ᱨᱮ ᱚᱠᱟ ᱯᱨᱚᱵᱞᱮᱢ ᱨᱮᱦᱚᱸ ᱵᱟᱝ ᱧᱩᱨᱩᱜᱼᱟ, ᱟᱯᱮ ᱱᱤᱡᱮ ᱛᱮᱜᱮ ᱟᱯᱮ ᱱᱚᱣᱟ ᱯᱨᱚᱵᱞᱮᱢ ᱨᱮᱱᱟᱜ ᱥᱚᱞᱤᱭᱩᱥᱚᱱ ᱫᱟᱲᱮᱭᱟᱜᱼᱟ ᱯᱮ᱾ ᱛᱚ ᱜᱟᱭᱤᱥ, ᱧᱮᱞ ᱯᱮ, ᱡᱟᱦᱟᱸᱭ ᱜᱮ ᱱᱤᱛᱚᱜ ᱱᱤᱭᱟᱹ ᱵᱷᱤᱰᱤᱭᱳ ᱧᱮᱞᱮᱫᱼᱟ ᱯᱮ ᱥᱮ ᱟᱯᱮ ᱠᱞᱤᱠ ᱠᱟᱛᱮ ᱜᱮ ᱡᱮᱦᱮᱛᱩ ᱦᱮᱡ ᱟᱠᱟᱱᱟ ᱯᱮ, ᱛᱚ ᱱᱤᱭᱟᱹ ᱵᱷᱤᱰᱤᱭᱳ ᱨᱮᱜᱮᱧ ᱞᱟᱹᱭ ᱟᱯᱮᱭᱟ ᱡᱮ ᱟᱢ ᱢᱤᱫᱴᱮᱱ ᱤᱭᱩᱴᱩᱵᱟᱨ ᱪᱮᱫ ᱞᱮᱠᱟ ᱠᱟᱛᱮᱢ ᱵᱮᱱᱟᱜᱼᱟ᱾ ᱱᱤᱛᱚᱜ ᱟᱢᱮᱢ ᱵᱷᱤᱰᱤᱭᱳ ᱧᱮᱞᱮᱫᱼᱟ, ᱤᱧ ᱵᱷᱤᱰᱤᱭᱳᱧ ᱠᱚᱨᱟᱣᱮᱫᱟ᱾ ᱛᱚ ᱜᱟᱭᱤᱥ, ᱤᱭᱩᱴᱩᱵᱟᱨ ᱵᱮᱱᱟᱣ ᱞᱟᱹᱜᱤᱫ ᱟᱹᱰᱤ ᱜᱟᱱ ᱜᱮ ᱢᱮᱦᱱᱚᱛ, ᱥᱚᱠᱛᱚ ᱢᱮᱦᱱᱚᱛ ᱫᱚᱨᱠᱟᱨ ᱠᱟᱱᱟ᱾ ᱪᱮᱫᱟᱜ ᱥᱮ ᱱᱤᱛᱚᱜ ᱤᱭᱩᱴᱩᱵᱽ ᱯᱞᱟᱴᱯᱷᱚᱨᱢ ᱧᱮᱞ ᱢᱮ, 2023 ᱨᱮ ᱩᱱᱟᱹᱜ ᱪᱮᱱᱮᱞ ᱢᱟᱱᱮ ᱩᱰᱩᱠ ᱠᱟᱱᱟ ᱥᱮ ᱩᱱᱟᱹᱜ ᱪᱮᱱᱮᱞ ᱵᱮᱱᱟᱣ ᱫᱟᱠᱚ ᱦᱚᱲ ᱠᱚ, ᱟᱢ ᱵᱷᱟᱵᱟ ᱜᱮ ᱵᱟᱝ ᱫᱟᱲᱮᱭᱟᱜ ᱟᱢ ᱡᱮ ᱩᱱᱟᱹᱜ ᱠᱚᱱᱴᱮᱱᱴ ᱠᱨᱤᱭᱮᱴᱟᱨ ᱠᱚ ᱩᱰᱩᱠ ᱠᱟᱱᱟ ᱠᱚ᱾ ᱛᱚ ᱡᱟᱦᱟᱸᱭ ᱜᱮ ᱦᱮᱡ ᱟᱠᱟᱱᱟ ᱠᱚ, ᱟᱹᱰᱤ ᱱᱟᱯᱟᱭ ᱠᱟᱛᱷᱟ᱾ ᱛᱚᱵᱮ ᱧᱮᱞ ᱯᱮ, 2023 ᱨᱮ ᱟᱯᱮ ᱮᱢᱚᱱ ᱵᱷᱟᱵᱛᱮ ᱠᱟᱹᱢᱤ ᱯᱮ ᱡᱮᱱᱚ ᱟᱯᱮ ᱪᱮᱱᱮᱞ ᱦᱚᱸ ᱞᱚᱜᱚᱱ ᱜᱮ ᱜᱨᱳᱜ ᱛᱟᱯᱮ ᱢᱟ, ᱢᱟᱱᱮ ᱟᱯᱮᱭᱟᱜ ᱪᱮᱱᱮᱞ ᱞᱚᱜᱚᱱ ᱜᱨᱳᱜ ᱛᱟᱯᱮ ᱢᱟ ᱟᱨ ᱤᱭᱩᱴᱩᱵᱽ ᱠᱷᱚᱱ ᱦᱚᱸ ᱟᱯᱮ ᱟᱨᱱᱤᱝ ᱠᱚ ᱫᱟᱲᱮᱜ ᱢᱟᱯᱮ᱾ ᱛᱚ ᱤᱧ ᱱᱚᱣᱟ ᱟᱯᱮ ᱞᱟᱹᱭ ᱟᱯᱮᱭᱟ ᱡᱮ ᱟᱯᱮ ᱦᱚᱸ ᱫᱟᱲᱮᱜ ᱜᱮᱭᱟ ᱯᱮ, ᱡᱷᱚᱛᱚ ᱦᱚᱲ ᱜᱮ ᱫᱟᱲᱮᱜ ᱜᱮᱭᱟ ᱠᱚ᱾ ᱛᱚ ᱧᱮᱞ ᱯᱮ, ᱡᱟᱦᱟᱸᱭ ᱜᱮ ᱡᱩᱫᱤ ᱵᱷᱟᱵᱟᱭᱟ ᱡᱮ ᱤᱧ ᱫᱚ ᱢᱤᱫᱴᱮᱱ ᱤᱭᱩᱴᱩᱵᱟᱨ ᱵᱮᱱᱟᱜ, ᱩᱱᱟᱹᱜ ᱱᱤᱛᱚᱜ ᱢᱤᱫᱴᱮᱱ ᱡᱟᱦᱟᱸᱭ ᱜᱮ ᱢᱤᱫᱴᱮᱱ ᱥᱮᱬᱟ ᱠᱨᱤᱭᱮᱴᱟᱨ ᱜᱮ ᱡᱩᱫᱤ ᱧᱮᱞᱮᱢ, ᱡᱟᱦᱟᱸ ᱦᱤᱱᱫᱤ ᱵᱟᱞᱟ ᱦᱩᱭᱩᱜ, ᱵᱟᱝᱞᱟ ᱵᱟᱞᱟ ᱦᱩᱭᱩᱜ ᱟᱨ ᱥᱟᱱᱛᱟᱞᱤ ᱞᱮᱝᱜᱩᱭᱮᱡᱽ ᱵᱟᱞᱟ ᱦᱩᱭᱩᱜ, ᱡᱟᱦᱟᱸ ᱵᱟᱞᱟ ᱜᱮᱢ ᱡᱩᱫᱤ ᱧᱮᱞᱮᱭᱟ, ᱩᱱᱤ ᱫᱚ ᱥᱮᱬᱟ ᱠᱨᱤᱭᱮᱴᱟᱨ ᱪᱮᱫ ᱞᱮᱠᱟ ᱠᱟᱛᱮ ᱵᱮᱱᱟᱣ ᱮᱱᱟ, ᱟᱡ ᱛᱤᱱᱟᱹᱜ ᱢᱮᱦᱱᱚᱛ ᱞᱮᱫᱟᱭ, ᱚᱱᱟ ᱡᱩᱫᱤ ᱟᱯᱮ ᱧᱮᱞ ᱟᱯᱮ ᱥᱮ, ᱟᱯᱮ ᱵᱷᱟᱵᱟᱣ ᱨᱮᱜᱮ ᱛᱟᱦᱮᱱᱟᱯᱮ᱾ ᱪᱮᱫᱟᱜ ᱥᱮ ᱧᱮᱞ ᱢᱮ, ᱡᱚᱠᱷᱚᱱ ᱢᱤᱫᱴᱮᱱ ᱥᱮᱬᱟ ᱠᱨᱤᱭᱮᱴᱟᱨ ᱟᱡ ᱪᱮᱛᱟᱱ ᱨᱮ ᱡᱚᱠᱷᱚᱱ ᱨᱟᱠᱟᱵᱟᱭ, ᱩᱱᱤ ᱟᱭᱟᱜ ᱛᱟᱭᱱᱚᱢ ᱨᱮ ᱛᱤᱱᱟᱹᱜ ᱢᱮᱦᱱᱚᱛ ᱠᱟᱫᱟᱭ, ᱚᱱᱟ ᱫᱚ ᱵᱟᱭ ᱞᱟᱹᱭ ᱜᱮᱭᱟ, ᱚᱱᱟ ᱫᱚ ᱟᱡ ᱪᱮᱛᱟᱱ ᱨᱮᱜᱮ ᱰᱤᱯᱮᱱᱰ᱾ ᱪᱮᱫᱟᱜ ᱥᱮ ᱟᱢ ᱤᱭᱩᱴᱩᱵᱽ ᱨᱮ ᱟᱢ ᱥᱟᱯᱳᱨᱴ ᱢᱮᱭᱟ ᱠᱚ ᱥᱮ ᱵᱟᱝᱟ, ᱚᱱᱟ ᱫᱚ ᱟᱢᱟᱜ ᱪᱮᱛᱟᱱ ᱨᱮ ᱡᱮᱨᱚᱠᱚᱢ ᱰᱤᱯᱮᱱᱰ ᱟᱭ, ᱚᱱᱠᱟ ᱜᱮ ᱠᱤᱥᱢᱚᱛ ᱚᱠᱚᱭᱟᱜ ᱪᱮᱫ ᱞᱮᱠᱟ ᱠᱷᱩᱞᱟᱹᱜᱼᱟ, ᱚᱠᱚᱭᱟᱜ ᱪᱮᱱᱮᱞ ᱪᱮᱫ ᱞᱮᱠᱟ ᱜᱨᱳᱜᱼᱟ, ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱤᱭᱩᱴᱩᱵᱽ ᱮᱢᱚᱱ ᱟᱞᱜᱚᱨᱤᱫᱷᱚᱢ, ᱮᱢᱚᱱ ᱥᱤᱥᱴᱮᱢ ᱜᱮᱭᱟ, ᱚᱠᱚᱭᱟᱜ ᱪᱮᱱᱮᱞ ᱛᱤᱨᱮ ᱯᱨᱚᱢᱳᱴᱟ ᱤᱭᱩᱴᱩᱵᱽ, ᱚᱱᱟ ᱫᱚ ᱟᱡ ᱜᱮ ᱵᱟᱰᱟᱭᱟ᱾ ᱛᱚᱵᱮ ᱧᱮᱞ ᱢᱮ, ᱦᱚᱲ ᱡᱟᱹᱥᱛᱤ ᱚᱠᱟ ᱵᱷᱤᱰᱤᱭᱳ ᱠᱩᱥᱤᱭᱟᱜ ᱠᱚ, ᱱᱚᱣᱟ ᱵᱷᱤᱰᱤᱭᱳ ᱫᱚ ᱦᱚᱲ ᱣᱟᱪ ᱠᱟᱛᱮ ᱜᱮ ᱥᱮᱱᱚᱜ ᱜᱮᱭᱟ ᱠᱚ᱾ ᱛᱚ ᱤᱭᱩᱴᱩᱵᱽ ᱯᱞᱟᱴᱯᱷᱚᱨᱢ ᱤᱱᱠᱟᱹ ᱜᱮ, ᱟᱢᱟᱜ ᱦᱚᱭᱛᱳ ᱪᱮᱱᱮᱞ ᱠᱷᱩᱞᱟᱹᱭᱟᱢ, ᱦᱚᱭᱛᱳ ᱪᱮᱱᱮᱞ ᱨᱮ ᱵᱷᱤᱭᱩᱥ ᱵᱟᱝ ᱧᱟᱢ ᱠᱚᱣᱟᱢ, ᱵᱷᱤᱭᱩᱥ ᱵᱟᱝ ᱦᱤᱡᱩᱜ ᱛᱟᱢᱟ ᱠᱚ, ᱟᱢ ᱟᱫᱚ ᱰᱤᱢᱳᱴᱤᱵᱷᱮᱴᱚᱜ ᱠᱷᱟᱱᱮᱢ, ᱟᱫᱚ ᱤᱧ ᱫᱚ ᱫᱷᱩᱨ ᱤᱭᱩᱴᱩᱵᱽ ᱯᱞᱟᱴᱯᱷᱚᱨᱢ ᱫᱚ ᱵᱷᱤᱰᱤᱭᱳ ᱵᱟᱝ ᱤᱧ ᱵᱮᱱᱟᱣᱟ, ᱤᱧ ᱫᱚ ᱤᱭᱩᱴᱩᱵᱽ ᱨᱮ ᱥᱟᱯᱳᱨᱴ ᱵᱟᱝ ᱧᱟᱢᱟ, ᱥᱟᱯᱳᱨᱴ ᱵᱟᱝ ᱧᱟᱢ ᱠᱷᱟᱹᱛᱤᱨ ᱛᱮ ᱤᱧ ᱤᱭᱩᱴᱩᱵᱽ ᱯᱞᱟᱴᱯᱷᱚᱨᱢ ᱫᱚ ᱟᱲᱟᱜ ᱜᱤᱰᱤ ᱠᱟᱜᱼᱟ᱾ ᱤᱭᱩᱴᱩᱵᱽ ᱯᱞᱟᱴᱯᱷᱚᱨᱢ ᱨᱮ ᱡᱟᱦᱟᱸ ᱨᱤᱞᱮᱴᱮᱰ ᱵᱷᱤᱰᱤᱭᱳᱧ ᱟᱯᱞᱳᱰ ᱮᱫ ᱛᱟᱦᱮᱸᱫ, ᱱᱚᱣᱟ ᱨᱤᱞᱮᱴᱮᱰ ᱫᱚ ᱵᱷᱤᱰᱤᱭᱳ ᱵᱟᱝ ᱤᱧ ᱟᱯᱞᱳᱰᱟ, ᱮᱴᱟᱜ ᱨᱤᱞᱮᱴᱮᱰ ᱵᱷᱤᱰᱤᱭᱳᱧ ᱟᱯᱞᱳᱰᱟ᱾ ᱪᱮᱫᱟᱜ ᱥᱮ ᱤᱭᱩᱴᱩᱵᱽ ᱯᱞᱟᱴᱯᱷᱚᱨᱢ ᱤᱧ ᱱᱚᱝᱠᱟ ᱨᱤᱞᱮᱴᱮᱰ ᱵᱷᱤᱰᱤᱭᱳᱧ ᱟᱯᱞᱳᱰᱟ, ᱥᱟᱯᱳᱨᱴ ᱜᱮ ᱵᱟᱝ ᱧᱟᱢᱟ, ᱛᱚ ᱤᱧ ᱫᱚ ᱪᱮᱫ ᱤᱧ ᱪᱤᱠᱟᱹᱭᱟ? ᱟᱫᱚ ᱡᱟᱫᱟᱛᱟᱨ ᱦᱚᱲ ᱮᱴᱟᱜ ᱨᱤᱞᱮᱴᱮᱰ, ᱦᱟᱹᱱᱤᱭᱟᱜ ᱵᱷᱤᱰᱤᱭᱳ, ᱩᱱᱤᱭᱟᱜ ᱵᱷᱤᱰᱤᱭᱳ ᱱᱚᱝᱠᱟ ᱠᱚᱯᱤ ᱠᱚᱯᱤ ᱛᱮ ᱵᱷᱤᱰᱤᱭᱳ ᱪᱮᱱᱮᱞ ᱠᱚ ᱛᱩᱝᱜᱩᱭ ᱛᱟᱠᱚᱣᱟ ᱠᱚ, ᱥᱟᱵᱥᱠᱨᱟᱭᱵᱟᱨ ᱠᱚ ᱟᱹᱰᱤ ᱜᱟᱱ ᱠᱚ ᱠᱚᱨᱟᱣ ᱜᱮᱭᱟ ᱠᱚ᱾ ᱛᱚᱵᱮ ᱩᱱᱠᱩ ᱯᱨᱚᱵᱞᱮᱢ ᱨᱮ ᱧᱩᱨᱩᱜ ᱟᱠᱚ᱾ ᱪᱮᱫ ᱞᱮᱠᱟ ᱯᱨᱚᱵᱞᱮᱢ ᱨᱮ? ᱟᱠᱚᱣᱟᱜ ᱪᱮᱱᱮᱞ ᱠᱚ ᱰᱤᱞᱤᱴ ᱦᱚᱪᱚᱭ ᱛᱟᱠᱚᱣᱟ ᱠᱚ, ᱠᱤᱝᱵᱟ ᱟᱠᱚᱣᱟᱜ ᱪᱮᱱᱮᱞ ᱠᱚ ᱢᱚᱱᱤᱴᱟᱭᱡᱮᱥᱚᱱ ᱨᱤᱡᱮᱠᱴ ᱦᱚᱪᱚᱭ ᱛᱟᱠᱚᱣᱟ ᱠᱚ, ᱱᱚᱝᱠᱟ ᱯᱨᱚᱵᱞᱮᱢ ᱨᱮ ᱧᱩᱨᱩᱜ ᱜᱮᱭᱟ ᱠᱚ᱾ ᱛᱚ ᱱᱩᱠᱩ ᱵᱚᱭᱦᱟ ᱪᱮᱫ ᱤᱧ ᱞᱟᱹᱭ ᱟᱠᱚᱣᱟ, ᱧᱮᱞ ᱢᱮ, ᱱᱤᱡᱮᱨ ᱥᱚᱵ ᱥᱚᱢᱚᱭ ᱢᱚᱱᱮ ᱫᱚᱦᱚᱭᱟᱯᱮ, ᱟᱢᱟᱜ ᱱᱤᱡᱮᱨᱟᱜ ᱠᱚᱱᱴᱮᱱᱴ ᱨᱮ ᱛᱤᱱᱟᱹᱜ ᱟᱢᱟᱜ ᱪᱮᱫ ᱱᱤᱡᱮᱨᱟᱜ ᱵᱤᱥᱥᱟᱹᱥ ᱢᱤᱫᱴᱮᱱ ᱛᱟᱦᱮᱱᱟ, ᱡᱮᱨᱚᱠᱚᱢ ᱵᱟᱝ ᱤᱧᱟᱹᱜ ᱱᱤᱡᱮᱨᱟᱜ ᱠᱚᱱᱴᱮᱱᱴ ᱠᱟᱱᱟ, ᱤᱭᱩᱴᱩᱵᱽ ᱪᱮᱫ ᱦᱚᱸ ᱵᱟᱭ ᱮᱢ ᱫᱟᱲᱮᱭᱟᱱᱟᱭ᱾ ᱥᱮᱨᱚᱠᱚᱢ ᱜᱮ ᱟᱢᱟᱜ ᱡᱩᱫᱤ ᱚᱨᱤᱡᱤᱱᱟᱞ ᱠᱚᱱᱴᱮᱱᱴ ᱠᱟᱱᱟ ᱥᱮ, ᱟᱢ ᱤᱭᱩᱴᱩᱵᱽ ᱛᱤᱥ ᱦᱚᱸ ᱵᱟᱭ ᱮᱢᱟᱢᱟᱭ᱾ ᱤᱧᱟᱹᱜ ᱢᱤᱫᱴᱮᱱ ᱪᱮᱱᱮᱞ ᱢᱮᱱᱟᱜᱼᱟ, ᱥᱩᱱᱤᱞ ᱢᱩᱨᱢᱩ ᱪᱮᱱᱮᱞ᱾ ᱤᱧ ᱦᱟᱱᱟ ᱪᱮᱱᱮᱞ ᱨᱮ ᱵᱮᱥᱤᱨ ᱵᱷᱟᱜᱽ ᱯᱨᱳᱜᱨᱟᱢ ᱵᱷᱤᱰᱤᱭᱳ ᱜᱤᱧ ᱟᱯᱞᱳᱰ ᱜᱮᱭᱟ ᱦᱟᱱᱟ ᱪᱮᱱᱮᱞ ᱨᱮ, ᱟᱯᱮ ᱫᱤᱥᱟᱹ ᱠᱟᱜ ᱜᱮᱭᱟ ᱯᱮ ᱟᱨ ᱧᱮᱞ ᱠᱟᱜ ᱜᱮᱭᱟ ᱯᱮ᱾ ᱛᱚ ᱤᱧ ᱯᱨᱳᱜᱨᱟᱢ ᱵᱷᱤᱰᱤᱭᱳ ᱪᱮᱛᱟᱱ ᱨᱮᱫᱚ ᱵᱟᱝ, ᱤᱧ ᱦᱟᱱᱟ ᱪᱮᱱᱮᱞ ᱫᱚ ᱵᱟᱝ ᱯᱟᱹᱛᱭᱟᱹᱜᱼᱟ ᱜᱚ᱾ ᱪᱮᱫᱟᱜ ᱥᱮ ᱤᱱᱠᱟᱹ ᱨᱤᱞᱮᱴᱮᱰ ᱡᱷᱚᱛᱚ ᱟᱭᱢᱟ ᱦᱚᱲ ᱜᱮ ᱵᱷᱤᱰᱤᱭᱳ ᱵᱮᱱᱟᱣ ᱫᱟᱠᱚ, ᱛᱚ ᱱᱚᱝᱠᱟ ᱨᱤᱞᱮᱴᱮᱰ ᱤᱧ ᱦᱚᱸ ᱵᱷᱤᱰᱤᱭᱳ ᱵᱮᱱᱟᱣ ᱮᱫᱟ᱾ ᱛᱚ ᱥᱟᱵ ᱢᱮ ᱢᱤᱫᱴᱮᱱ ᱯᱨᱳᱜᱨᱟᱢ ᱥᱮᱱ ᱮᱱᱟᱢ, ᱱᱚᱰᱮ ᱤᱧ ᱦᱚᱸᱧ ᱵᱷᱤᱰᱤᱭᱳ ᱵᱮᱱᱟᱣ ᱠᱟᱫᱟ, ᱦᱟᱹᱱᱤ ᱦᱚᱸ ᱵᱷᱤᱰᱤᱭᱳ ᱠᱟᱫᱟ, ᱮᱵᱟᱨ ᱱᱚᱣᱟ ᱵᱷᱤᱰᱤᱭᱳ ᱨᱮ ᱦᱚᱭᱛᱳ ᱤᱧ ᱤᱧᱟᱹᱜ ᱢᱳᱵᱟᱭᱤᱞ ᱛᱮᱜᱤᱧ ᱨᱮᱠᱚᱨᱰᱤᱝ ᱠᱟᱫᱟ, ᱮᱵᱟᱨᱮ ᱱᱚᱣᱟ ᱵᱷᱤᱰᱤᱭᱳ ᱤᱧᱤᱧ ᱟᱲᱟᱜ ᱠᱟᱫᱟ, ᱟᱵᱟᱨ ᱦᱟᱹᱱᱤ ᱦᱚᱸ ᱟᱲᱟᱜ ᱠᱟᱫᱟ, ᱱᱚᱝᱠᱟᱱ ᱨᱤᱞᱮᱴᱮᱰ ᱵᱷᱤᱰᱤᱭᱳ ᱜᱮ᱾ ᱮᱵᱟᱨᱮ ᱱᱚᱰᱮ ᱠᱨᱤᱭᱮᱴᱤᱵᱷᱤᱴᱤ ᱠᱚ ᱫᱮᱠᱷᱟᱣ ᱠᱟᱛᱮ ᱵᱷᱤᱰᱤᱭᱳ ᱮᱰᱤᱴᱤᱝ ᱴᱮᱰᱤᱴᱤᱝ ᱠᱟᱛᱮ ᱟᱲᱟᱜ ᱠᱟᱫᱟ᱾ ᱮᱵᱟᱨᱮ ᱱᱚᱣᱟ ᱵᱷᱤᱰᱤᱭᱳ ᱜᱮ ᱦᱚᱭᱛᱳ ᱠᱤᱪᱷᱩ ᱫᱤᱱ ᱯᱚᱨ ᱦᱚᱭᱛᱳ ᱱᱚᱝᱠᱟ ᱦᱤᱡᱩᱜᱼᱟ ᱡᱮ ᱟᱢ ᱚᱱᱟ ᱨᱤᱭᱩᱡᱽ ᱮᱜ ᱟᱢ, ᱥᱮ ᱦᱟᱹᱱᱤ ᱦᱚᱸ ᱨᱤᱭᱩᱡᱽ ᱮᱜ ᱟᱭ, ᱚᱱᱠᱟ ᱦᱚᱭᱛᱳ ᱤᱭᱩᱴᱩᱵᱽ ᱢᱮᱞᱟᱜ ᱢᱮᱭᱟ ᱡᱮ ᱟᱢ ᱨᱤᱭᱩᱡᱽ ᱠᱷᱟᱹᱛᱤᱨ ᱛᱮ ᱟᱢᱟᱜ ᱢᱚᱱᱤᱴᱟᱭᱡᱮᱥᱚᱱ ᱚᱯᱷ ᱮᱱ ᱛᱟᱢᱟ, ᱱᱚᱝᱠᱟ ᱦᱚᱸᱛᱚ ᱦᱩᱭ ᱫᱟᱲᱮᱭᱟᱜᱼᱟ ᱢᱤᱫ ᱫᱤᱱ᱾ ᱤᱭᱩᱴᱩᱵᱽ ᱫᱚ ᱤᱧ ᱫᱚ ᱵᱟᱝ ᱯᱟᱹᱛᱭᱟᱹᱣᱟᱹᱧ, ᱪᱮᱫᱟᱜ ᱥᱮ ᱤᱭᱩᱴᱩᱵᱽ ᱯᱞᱟᱴᱯᱷᱚᱨᱢ ᱨᱮ ᱵᱟᱰᱟᱭ ᱜᱮᱭᱟ ᱯᱮ, ᱚᱠᱚᱭᱟᱜ ᱠᱤᱥᱢᱚᱛ ᱠᱷᱩᱞᱟᱹᱜᱼᱟ ᱟᱹᱰᱤ ᱵᱷᱟᱹᱜᱤ, ᱟᱨ ᱚᱠᱚᱭᱟᱜ ᱠᱤᱥᱢᱚᱛ ᱵᱟᱝ ᱠᱷᱩᱞᱟᱹᱜᱼᱟ ᱩᱱᱤᱭᱟᱜ ᱫᱚ ᱟᱹᱰᱤ ᱢᱮᱦᱱᱚᱛ ᱜᱮ ᱦᱩᱭᱩᱜ ᱛᱟᱭᱟ᱾ ᱛᱚᱵᱮ ᱢᱮᱦᱱᱚᱛ ᱞᱮᱠᱷᱟᱱᱮ ᱟᱢ ᱥᱟᱠᱥᱮᱥ ᱧᱟᱢ ᱨᱮᱱᱟᱜ ᱢᱤᱫᱴᱮᱱ ᱨᱟᱥᱛᱟ ᱠᱷᱩᱞᱟᱹᱜ ᱛᱟᱢᱟ᱾ ᱛᱚ ᱟᱢ ᱡᱩᱫᱤ ᱵᱟᱝ ᱢᱮᱦᱱᱚᱛᱟᱢ, ᱢᱮᱦᱱᱚᱛ ᱢᱮᱦᱱᱚᱛ ᱛᱮᱜᱮ ᱡᱩᱫᱤ ᱵᱟᱹᱜᱤ ᱟᱢ, ᱟᱢ ᱢᱮᱦᱱᱚᱛ ᱢᱮᱦᱱᱚᱛ ᱛᱮ ᱡᱩᱫᱤᱢ ᱵᱟᱹᱜᱤᱭᱟ, ᱟᱫᱚ ᱥᱟᱠᱥᱮᱥ ᱫᱚ ᱪᱤᱠᱟᱹ ᱠᱟᱛᱮᱢ ᱧᱟᱢᱟ? ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱟᱯᱮ ᱦᱚᱸ ᱤᱭᱩᱴᱩᱵᱟᱨ ᱵᱮᱱᱟᱣ ᱫᱟᱲᱮᱭᱟᱜᱼᱟ ᱯᱮ᱾ ᱟᱯᱮ ᱡᱟᱦᱟᱸ ᱴᱤᱯᱥ ᱠᱚ ᱥᱮ ᱡᱟᱦᱟᱸ ᱱᱚᱞᱮᱡᱽ ᱥᱮ ᱡᱟᱦᱟᱸ ᱠᱟᱛᱷᱟᱧ ᱥᱮᱭᱟᱨ ᱟᱯᱮ ᱠᱟᱱᱟ, ᱚᱱᱟ ᱯᱷᱚᱞᱳ ᱠᱟᱛᱮ ᱟᱸᱡᱚᱢ ᱢᱮ᱾ ᱱᱤᱛᱚᱜ ᱥᱟᱵ ᱢᱮ ᱟᱢ ᱢᱤᱫᱴᱮᱱ ᱤᱭᱩᱴᱩᱵᱟᱨ ᱵᱮᱱᱟᱜᱼᱟ, ᱱᱤᱛᱚᱜ ᱟᱢ ᱢᱤᱫᱴᱮᱱ ᱵᱷᱤᱭᱩᱣᱟᱨᱥ ᱠᱟᱱᱟᱢ, ᱟᱢ ᱴᱷᱮᱱ ᱪᱮᱫ ᱦᱚᱸ ᱵᱟᱹᱪᱩᱜᱼᱟ᱾ ᱱᱤᱛᱚᱜ ᱟᱢ ᱢᱳᱵᱟᱭᱤᱞ ᱮᱢ ᱧᱮᱞᱮᱜᱼᱟ, ᱢᱟᱱᱮ ᱢᱳᱵᱟᱭᱤᱞ ᱴᱟᱜ ᱜᱮ ᱟᱢ ᱴᱷᱮᱱ ᱢᱮᱱᱟᱜᱼᱟ, ᱟᱢᱟᱜ ᱥᱩᱨ ᱨᱮ ᱱᱤᱛᱚᱜ ᱢᱳᱵᱟᱭᱤᱞ ᱢᱮᱱᱟᱜᱼᱟ, ᱢᱳᱵᱟᱭᱤᱞ ᱢᱮᱱᱟᱜᱼᱟ, ᱟᱫᱚ ᱪᱮᱫ ᱦᱚᱸ ᱵᱟᱹᱪᱩᱜᱼᱟ᱾ ᱛᱚ ᱟᱢᱟᱜ ᱢᱚᱱᱮ ᱨᱮ ᱢᱤᱫᱴᱮᱱ ᱟᱥᱟ, ᱵᱷᱚᱨᱥᱟ ᱟᱨ ᱡᱮᱫ ᱢᱮᱱᱟᱜ ᱛᱟᱢᱟ ᱡᱮ ᱤᱧ ᱦᱚᱸ ᱤᱭᱩᱴᱩᱵᱟᱨ ᱤᱧ ᱵᱮᱱᱟᱜᱼᱟ᱾ ᱩᱱᱤ ᱡᱮᱨᱚᱠᱚᱢ ᱵᱷᱤᱰᱤᱭᱳ ᱵᱮᱱᱟᱣ ᱮᱫᱟ ᱥᱮ ᱮᱴᱟᱜ ᱦᱚᱲ ᱠᱚ ᱡᱮᱨᱚᱠᱚᱢ ᱵᱷᱤᱰᱤᱭᱳ ᱵᱮᱱᱟᱣ ᱮᱫᱟ, ᱩᱱᱠᱩ ᱞᱮᱠᱟ ᱜᱮ ᱤᱧ ᱦᱚᱸᱧ ᱵᱷᱤᱰᱤᱭᱳ ᱵᱮᱱᱟᱣᱟ᱾ ᱛᱚ ᱜᱟᱭᱤᱥ, ᱟᱢ ᱴᱷᱮᱱ ᱢᱳᱵᱟᱭᱤᱞ ᱢᱮᱱᱟᱜᱼᱟ ᱢᱟᱱᱮ 10% ᱠᱟᱹᱢᱤ ᱫᱚ ᱤᱡᱤ ᱠᱟᱱᱟ᱾ ᱪᱮᱫᱟᱜ ᱞᱟᱹᱭ ᱢᱮᱥᱮ? ᱧᱮᱞ ᱢᱮ, ᱢᱳᱵᱟᱭᱤᱞ ᱢᱮᱱᱟᱜᱼᱟ ᱢᱟᱱᱮ ᱢᱳᱵᱟᱭᱤᱞ ᱨᱮ ᱟᱢᱟᱜ ᱠᱮᱢᱮᱨᱟ ᱠᱳᱣᱟᱞᱤᱴᱤ ᱦᱚᱸ ᱢᱮᱱᱟᱜᱼᱟ, ᱠᱤᱝᱵᱟ ᱠᱮᱢᱮᱨᱟ ᱡᱩᱫᱤ ᱵᱷᱟᱹᱜᱤ ᱵᱟᱹᱱᱩᱜ ᱛᱟᱢ ᱨᱮᱦᱚᱸ, ᱢᱳᱵᱟᱭᱤᱞ ᱢᱮᱱᱟᱜᱼᱟ ᱢᱟᱱᱮ ᱜᱮ ᱥᱟᱵ ᱢᱮ ᱠᱮᱢᱮᱨᱟ ᱥᱟᱵ ᱠᱟᱛᱮ ᱢᱟ ᱵᱷᱤᱰᱤᱭᱳ ᱢᱟ ᱠᱚᱨᱟᱣ ᱫᱟᱲᱮᱭᱟᱜ ᱜᱮᱭᱟᱢ᱾ ᱵᱞᱚᱜ ᱵᱷᱤᱰᱤᱭᱳ ᱜᱮ ᱡᱮᱨᱚᱠᱚᱢ ᱵᱟᱝ ᱵᱮᱱᱟᱜ ᱠᱟᱱᱟ, ᱥᱟᱵ ᱠᱟᱛᱮ ᱟᱫᱚ ᱵᱷᱤᱰᱤᱭᱳ ᱠᱚᱨᱟᱣ ᱟᱠᱚ᱾ ᱟᱢ ᱦᱚᱸ ᱱᱚᱝᱠᱟ ᱜᱮ ᱮᱢᱱᱤ ᱢᱳᱵᱟᱭᱤᱞ ᱨᱮ ᱥᱴᱮᱱᱰ ᱡᱩᱫᱤ ᱢᱮᱱᱟᱜ ᱛᱟᱢ ᱠᱷᱟᱱ ᱵᱷᱟᱹᱜᱤ, ᱟᱨ ᱡᱩᱫᱤ ᱵᱟᱹᱱᱩᱜ ᱛᱟᱢ ᱠᱷᱟᱱ ᱥᱟᱵ ᱠᱟᱛᱮ ᱜᱮ ᱵᱷᱤᱰᱤᱭᱳ ᱠᱚᱨᱟᱣ ᱢᱮ᱾ ᱤᱭᱩᱴᱩᱵᱽ ᱨᱮ ᱟᱹᱰᱤ ᱟᱭᱢᱟ ᱦᱚᱲ ᱧᱮᱞᱮᱫ ᱠᱚᱣᱟ, ᱥᱟᱵ ᱠᱟᱛᱮ ᱜᱮ ᱵᱷᱤᱰᱤᱭᱳ ᱠᱚᱨᱟᱣ ᱠᱟᱛᱮ ᱵᱷᱤᱰᱤᱭᱳ ᱠᱚ ᱵᱷᱟᱭᱨᱟᱞᱮᱫ ᱛᱟᱠᱚᱣᱟ᱾ ᱛᱚ ᱟᱯᱮ ᱱᱚᱝᱠᱟ ᱢᱚᱫᱽᱫᱷᱮ ᱡᱟᱦᱟᱸ ᱞᱮᱠᱟ ᱜᱮ ᱠᱚᱨᱟᱣ ᱫᱟᱲᱮᱭᱟᱜᱼᱟ ᱯᱮ, ᱟᱨ ᱢᱳᱴᱟᱢᱩᱴᱤ ᱵᱷᱤᱰᱤᱭᱳ ᱦᱳᱱᱟ ᱪᱟᱦᱤᱭᱮ᱾ ᱟᱯᱮ ᱡᱮᱨᱚᱠᱚᱢ ᱫᱟᱲᱮᱭᱟᱜᱼᱟ ᱯᱮ, ᱥᱟᱵ ᱠᱟᱛᱮ ᱠᱚᱨᱟᱣ ᱫᱟᱲᱮᱭᱟᱜᱼᱟ ᱯᱮ, ᱥᱴᱮᱱᱰ ᱠᱤᱨᱤᱧ ᱫᱟᱲᱮᱭᱟᱜᱼᱟ ᱯᱮ᱾ ᱛᱚᱵᱮ ᱧᱮᱞ ᱢᱮ, ᱤᱧ ᱟᱯᱮᱧ ᱞᱟᱹᱭ ᱟᱯᱮᱭᱟ ᱡᱤᱨᱳ ᱤᱱᱵᱷᱮᱥᱴ ᱛᱮ, ᱡᱤᱨᱳ ᱤᱱᱵᱷᱮᱥᱴ, ᱯᱩᱭᱥᱟᱹ ᱴᱩᱭᱥᱟᱹ ᱵᱟᱝ ᱠᱷᱚᱨᱪᱟᱭ ᱯᱮ᱾ ᱟᱯᱮ ᱯᱨᱚᱛᱷᱚᱢ ᱤᱭᱩᱴᱩᱵᱽ ᱠᱷᱚᱱ ᱟᱯᱮ ᱡᱟᱦᱟᱸ MB ᱛᱮ ᱨᱤᱪᱟᱨᱡᱽ ᱟᱯᱮ, ᱚᱱᱟ ᱤᱭᱩᱴᱩᱵᱽ ᱟᱢᱟᱜ ᱢᱳᱵᱟᱭᱤᱞ ᱛᱮᱜᱮ ᱢᱤᱫᱴᱮᱱ ᱵᱷᱤᱰᱤᱭᱳ ᱥᱩᱴ ᱠᱟᱛᱮ ᱵᱷᱤᱰᱤᱭᱳ ᱟᱯᱞᱳᱰ ᱨᱮᱱᱟᱜ ᱪᱮᱥᱴᱟᱭ ᱯᱮ᱾ ᱟᱨ ᱧᱮᱞ ᱢᱮ, ᱡᱟᱦᱟᱸᱭ ᱠᱚ ᱮᱠᱵᱟᱨᱮ ᱵᱮᱥᱤᱠ ᱞᱮᱵᱮᱞ, ᱢᱟᱱᱮ ᱚᱱᱟ ᱠᱚᱫᱚ ᱢᱟᱱᱮ ᱥᱤᱢᱯᱤᱞ ᱯᱨᱚᱥᱮᱥ ᱠᱟᱱᱟ, ᱚᱱᱟ ᱠᱚ ᱡᱩᱫᱤ ᱵᱟᱝ ᱯᱮ ᱵᱟᱲᱟᱭᱟ ᱯᱮ, ᱵᱷᱤᱰᱤᱭᱳ ᱪᱮᱫ ᱞᱮᱠᱟ ᱠᱟᱛᱮ ᱮᱰᱤᱴᱤᱝ ᱦᱩᱭᱩᱜᱼᱟ, ᱵᱷᱤᱰᱤᱭᱳ ᱪᱮᱫ ᱞᱮᱠᱟ ᱠᱟᱛᱮ ᱢᱟᱱᱮ SEO ᱦᱩᱭᱩᱜᱼᱟ, ᱵᱷᱤᱰᱤᱭᱳ ᱨᱮᱱᱟᱜ ᱴᱟᱭᱴᱮᱞ ᱪᱮᱫ ᱞᱮᱠᱟ ᱠᱟᱛᱮ ᱚᱞ ᱦᱩᱭᱩᱜᱼᱟ, ᱰᱤᱥᱠᱨᱤᱯᱥᱚᱱ ᱪᱮᱫ ᱞᱮᱠᱟ ᱠᱟᱛᱮ ᱚᱞ ᱦᱩᱭᱩᱜᱼᱟ, ᱴᱮᱠᱥᱴ ᱪᱮᱫ ᱞᱮᱠᱟ ᱠᱟᱛᱮ ᱞᱟᱜᱟᱣ ᱦᱩᱭᱩᱜᱼᱟ, ᱵᱷᱤᱰᱤᱭᱳ ᱚᱠᱟᱨᱮ ᱮᱰᱤᱴᱤᱝ ᱟᱵᱚ, ᱛᱷᱟᱢᱵᱱᱮᱞ ᱪᱮᱫ ᱞᱮᱠᱟ ᱵᱮᱱᱟᱭᱟᱵᱚ, ᱡᱟᱵᱚᱛᱤᱭᱚ ᱤᱱᱯᱷᱚᱨᱢᱮᱥᱚᱱ ᱡᱩᱫᱤ ᱵᱟᱰᱟᱭ ᱥᱟᱱᱟ ᱯᱮ, ᱤᱧᱟᱹᱜ ᱯᱞᱮᱞᱤᱥᱴ ᱛᱮᱭᱟᱨ ᱦᱩᱭᱩᱜᱼᱟ᱾ ᱱᱚᱣᱟ ᱯᱞᱮᱞᱤᱥᱴ ᱠᱷᱚᱱ ᱟᱯᱮ ᱯᱟᱸᱡᱟ ᱩᱰᱩᱠ ᱫᱟᱲᱮᱭᱟᱜᱼᱟ ᱯᱮ᱾ ᱤᱧᱟᱹᱜ ᱯᱞᱮᱞᱤᱥᱴ ᱨᱮ ᱟᱯᱮ ᱦᱤᱡᱩᱜ ᱟᱯᱮ, ᱦᱮᱡ ᱠᱟᱛᱮ ᱱᱚᱰᱮ ᱯᱨᱚᱛᱮᱠᱴᱤ ᱵᱷᱤᱰᱤᱭᱳ ᱵᱟᱨᱮᱛᱮ ᱠᱚᱨᱟᱣ ᱢᱮᱱᱟᱜᱼᱟ᱾ ᱟᱯᱮ ᱱᱚᱰᱮ ᱠᱷᱚᱱᱟᱜ ᱪᱮᱠ ᱟᱣᱩᱴ ᱫᱟᱲᱮᱭᱟᱜᱼᱟ ᱯᱮ᱾ ᱪᱮᱠ ᱟᱣᱩᱴ ᱠᱟᱛᱮ ᱟᱯᱮ ᱱᱚᱣᱟ ᱵᱷᱤᱰᱤᱭᱳ ᱯᱩᱨᱟᱹ ᱧᱮᱞ ᱢᱩᱪᱟᱹᱫ ᱠᱟᱛᱮ ᱟᱯᱮ ᱞᱮᱠᱟ ᱵᱷᱤᱰᱤᱭᱳ ᱠᱚ ᱵᱮᱱᱟᱣ ᱫᱟᱲᱮᱭᱟᱜᱼᱟ ᱯᱮ᱾ ᱛᱟᱦᱚᱞᱮ ᱟᱯᱮ ᱚᱠᱟ ᱫᱤᱠᱠᱚᱛ ᱨᱮᱦᱚᱸ ᱵᱟᱝ ᱯᱮ ᱧᱩᱨᱩᱜᱼᱟ᱾ ᱛᱚ ᱤᱧ ᱟᱯᱮᱧ ᱥᱟᱡᱮᱥᱴ ᱯᱮᱭᱟ, ᱯᱨᱚᱵᱞᱮᱢᱚᱜ ᱠᱷᱟᱱ ᱯᱮ ᱤᱧᱟᱹᱜ ᱱᱚᱢᱵᱚᱨ ᱢᱟ ᱢᱮᱱᱟᱜ ᱜᱮᱭᱟ ᱟᱨ ᱤᱧᱟᱹᱜ ᱪᱮᱱᱮᱞ ᱨᱮᱱᱟᱜ ᱯᱞᱮᱞᱤᱥᱴ ᱢᱟ ᱢᱮᱱᱟᱜ ᱜᱮᱭᱟ᱾ ᱱᱚᱰᱮ ᱜᱮ ᱧᱮᱞ ᱠᱟᱛᱮ ᱟᱯᱮ ᱪᱮᱠ ᱟᱣᱩᱴ ᱠᱟᱛᱮ ᱟᱯᱮ ᱱᱤᱡᱮ ᱜᱮ ᱚᱱᱟ ᱨᱮᱱᱟᱜ ᱯᱨᱚᱵᱞᱮᱢ ᱨᱮᱱᱟᱜ ᱥᱚᱞᱤᱭᱩᱥᱚᱱ ᱫᱟᱲᱮᱭᱟᱜᱼᱟ ᱯᱮ᱾ ᱡᱟᱦᱟᱸᱭ ᱠᱚ ᱚᱠᱟ ᱦᱚᱸ ᱪᱮᱫ ᱦᱚᱸ ᱵᱟᱝ ᱯᱮ ᱵᱟᱰᱟᱭᱟ ᱯᱮ ᱡᱮ ᱠᱟᱭᱤᱱ ᱢᱟᱥᱴᱟᱨ ᱪᱮᱫ ᱞᱮᱠᱟ ᱠᱟᱛᱮ ᱰᱟᱣᱩᱱᱞᱳᱰ ᱦᱩᱭᱩᱜᱼᱟ, ᱛᱚ ᱟᱯᱮ ᱯᱞᱮ ᱥᱴᱳᱨ ᱨᱮᱜᱮ ᱮᱵᱮᱞᱮᱵᱮᱞ ᱧᱮᱞ ᱧᱟᱢᱟ ᱯᱮ ᱵᱷᱤᱰᱤᱭᱳ ᱮᱰᱤᱴᱤᱝ ᱞᱟᱹᱜᱤᱫ᱾ ᱥᱟᱵ ᱢᱮ ᱡᱟᱦᱟᱱ ᱵᱷᱤᱰᱤᱭᱳ ᱢᱤᱫᱴᱮᱱ ᱯᱷᱟᱥᱴ ᱥᱴᱮᱯ ᱨᱮ ᱡᱩᱫᱤ ᱠᱟᱛᱷᱟ ᱟᱵᱚ ᱡᱮ ᱟᱢ ᱥᱟᱵ ᱢᱮ ᱢᱤᱫᱴᱮᱱ ᱵᱷᱤᱰᱤᱭᱳ ᱨᱮᱠᱚᱨᱰᱤᱝ ᱠᱮᱫᱟᱢ ᱢᱳᱵᱟᱭᱤᱞ ᱥᱟᱵ ᱠᱟᱛᱮ, ᱥᱟᱵ ᱢᱮ ᱡᱟᱦᱟᱸ ᱞᱮᱠᱟ ᱜᱮ ᱨᱮᱠᱚᱨᱰᱤᱝ ᱠᱟᱛᱮ ᱯᱮᱭᱟ ᱯᱩᱱᱭᱟ ᱴᱩᱠᱨᱳ ᱠᱟᱫᱟᱢ ᱚᱱᱟ ᱵᱷᱤᱰᱤᱭᱳ ᱴᱟᱜ, ᱮᱵᱟᱨ ᱱᱚᱣᱟ ᱵᱷᱤᱰᱤᱭᱳ ᱴᱟᱜ ᱮᱰᱤᱴᱤᱝ ᱟᱢ ᱪᱮᱫ ᱞᱮᱠᱟ ᱠᱟᱛᱮ? ᱱᱚᱣᱟ ᱵᱷᱤᱰᱤᱭᱳ ᱮᱰᱤᱴᱤᱝ ᱞᱟᱹᱜᱤᱫ ᱟᱢ ᱠᱟᱭᱤᱱ ᱢᱟᱥᱴᱟᱨ ᱵᱟᱝᱠᱷᱟᱱ ᱯᱟᱣᱟᱨ ᱰᱟᱭᱨᱮᱠᱴᱚᱨ ᱮᱯ ᱨᱮ ᱥᱮᱱ ᱦᱩᱭᱩᱜ᱾ ᱮᱵᱟᱨᱮ ᱱᱤᱛᱚᱜ ᱤᱭᱩᱴᱩᱵᱽ ᱨᱮ ᱟᱹᱰᱤ ᱟᱭᱢᱟ ᱢᱟᱱᱮ ᱵᱷᱤᱰᱤᱭᱳ ᱮᱰᱤᱴᱤᱝ ᱞᱟᱹᱜᱤᱫ ᱟᱹᱰᱤ ᱴᱤᱭᱩᱴᱳᱨᱤᱭᱟᱞ ᱠᱚ ᱦᱚᱲ ᱠᱚ ᱵᱮᱱᱟᱣ ᱫᱟᱠᱚ, ᱟᱹᱰᱤ ᱟᱭᱢᱟ ᱮᱯ ᱜᱮ ᱩᱰᱩᱠ ᱠᱟᱱᱟ᱾ ᱟᱢ ᱚᱱᱟ ᱮᱯ ᱢᱚᱫᱽᱫᱷᱮ ᱡᱟᱦᱟᱸ ᱮᱯ ᱤᱧ ᱚᱠᱟᱧ ᱞᱟᱹᱭᱟᱫ ᱢᱮ ᱫᱚ, ᱠᱟᱭᱤᱱᱢᱟᱥᱴᱟᱨ ᱵᱟᱠᱷᱟᱱ ᱯᱟᱣᱟᱨ ᱰᱟᱭᱨᱮᱠᱴᱚᱨ, ᱚᱱᱟ ᱵᱟᱨᱭᱟ ᱢᱚᱫᱽᱫᱷᱮ ᱡᱮᱠᱳᱱᱳ ᱢᱤᱫᱴᱮᱱ ᱰᱟᱣᱩᱱᱞᱳᱰᱟᱢ᱾ ᱮᱵᱟᱨᱮ ᱟᱯᱮ ᱯᱞᱮ ᱥᱴᱳᱨ ᱠᱷᱚᱱᱟᱜ ᱰᱟᱣᱩᱱᱞᱳᱰ ᱫᱟᱲᱮᱭᱟᱜᱼᱟ ᱯᱮ ᱟᱨ ᱜᱩᱜᱩᱞ ᱠᱨᱳᱢ ᱠᱷᱚᱱᱟᱜ ᱦᱚᱸ ᱰᱟᱣᱩᱱᱞᱳᱰ ᱫᱟᱲᱮᱭᱟᱜᱼᱟ ᱯᱮ᱾ ᱟᱨ ᱡᱩᱫᱤ ᱟᱯᱮ ᱴᱷᱮᱱ ᱵᱤᱱᱟᱹ ᱣᱟᱴᱟᱨᱢᱟᱨᱠ ᱟᱜ ᱵᱟᱹᱱᱩᱜ ᱠᱷᱟᱱᱮ, ᱤᱧ ᱥᱟᱞᱟᱜ ᱠᱟᱱᱮᱠᱴ ᱟᱯᱮ, ᱤᱧᱟᱹᱜ ᱤᱱᱥᱴᱟᱜᱨᱟᱢ ᱢᱮᱱᱟᱜ ᱛᱤᱧᱟᱹ, ᱴᱩᱭᱴᱟᱨ ᱢᱮᱱᱟᱜ ᱛᱤᱧᱟᱹ, ᱚᱸᱰᱮ ᱤᱧᱟᱹᱜ ᱰᱤᱥᱠᱨᱤᱯᱥᱚᱱ ᱨᱮ ᱡᱷᱚᱛᱚ ᱞᱤᱝᱠ ᱢᱮᱱᱟᱜᱼᱟ, ᱱᱚᱸᱰᱮ ᱪᱟᱞᱟᱣ ᱠᱟᱛᱮ ᱯᱷᱚᱞᱳ ᱯᱮ᱾ ᱟᱨ ᱵᱤᱥᱮᱥ ᱠᱟᱛᱮ ᱟᱯᱮ ᱴᱮᱞᱤᱜᱨᱟᱢ ᱨᱮ ᱞᱤᱝᱠ ᱨᱮ ᱤᱧ ᱯᱷᱚᱞᱳ ᱯᱮ, ᱱᱚᱸᱰᱮ ᱟᱯᱮ ᱡᱟᱦᱟᱸᱭᱟᱜ ᱠᱟᱭᱤᱱᱢᱟᱥᱴᱟᱨ ᱣᱟᱴᱟᱨᱢᱟᱨᱠ ᱵᱟᱹᱱᱩᱜᱼᱟ, ᱱᱚᱝᱠᱟᱱ ᱮᱯ ᱦᱟᱛᱟᱣ ᱞᱟᱹᱜᱤᱫ ᱯᱮ, ᱤᱧ ᱴᱮᱞᱤᱜᱨᱟᱢ ᱨᱮ ᱯᱷᱚᱞᱳ ᱯᱮ, ᱚᱞ ᱥᱟᱱᱛᱟᱲᱤ ᱴᱤᱯᱥ ᱵᱚᱞᱮ ᱥᱟᱨᱪ ᱯᱮ, ᱟᱫᱚ ᱦᱤᱡᱩᱜᱼᱟ᱾ ᱟᱫᱚ ᱱᱚᱸᱰᱮ ᱡᱟᱦᱟᱸᱭᱟᱜ ᱯᱨᱚᱵᱞᱮᱢᱚᱜᱼᱟ ᱠᱟᱭᱤᱱᱢᱟᱥᱴᱟᱨ ᱮᱯ, ᱤᱧ ᱟᱯᱮ ᱦᱳᱣᱟᱴᱥᱮᱯ ᱨᱮ ᱠᱤ ᱴᱮᱞᱤᱜᱨᱟᱢ ᱨᱮ ᱤᱧ ᱥᱮᱱᱰ ᱟᱯᱮ, ᱟᱯᱮ ᱱᱚᱸᱰᱮ ᱠᱷᱚᱱᱟᱜ ᱟᱯᱮ ᱦᱟᱛᱟᱣ ᱫᱟᱲᱮᱭᱟᱜᱼᱟ ᱯᱮ᱾ ᱛᱚ ᱵᱷᱤᱰᱤᱭᱳ ᱥᱟᱵ ᱢᱮ ᱮᱰᱤᱴᱤᱝ ᱠᱚᱢᱯᱞᱤᱴ ᱠᱮᱫᱟᱢ, ᱮᱵᱟᱨᱮ ᱚᱱᱟ ᱛᱷᱟᱢᱵᱱᱮᱞ ᱚᱠᱟᱨᱮᱢ ᱵᱮᱱᱟᱣᱟ? ᱛᱷᱟᱢᱵᱱᱮᱞ ᱵᱮᱱᱟᱣ ᱞᱟᱹᱜᱤᱫ ᱛᱮ ᱟᱢ ᱯᱤᱠᱥᱟᱨᱴ ᱵᱟᱠᱷᱟᱱ ᱯᱤᱠᱥᱮᱞ ᱮᱯ, ᱚᱱᱟ ᱵᱟᱨᱭᱟ ᱢᱚᱫᱽᱫᱷᱮ ᱡᱮᱠᱳᱱᱳ ᱢᱤᱫᱴᱮᱱ ᱮᱯ ᱰᱟᱣᱩᱱᱞᱳᱰ ᱦᱩᱭᱩᱜ ᱛᱟᱢᱟ, ᱚᱱᱟ ᱦᱚᱸ ᱯᱞᱮ ᱥᱴᱳᱨ ᱨᱮ ᱮᱵᱮᱞᱮᱵᱮᱞ ᱜᱮᱭᱟ, ᱟᱯᱮ ᱱᱚᱸᱰᱮ ᱠᱷᱚᱱᱟᱜ ᱰᱟᱣᱩᱱᱞᱳᱰ ᱫᱟᱲᱮᱭᱟᱜᱼᱟ ᱯᱮ᱾ ᱥᱟᱵ ᱢᱮ ᱱᱚᱣᱟ ᱠᱚ ᱠᱚᱢᱯᱞᱤᱴ ᱠᱮᱫᱟᱢ, ᱢᱟᱱᱮ ᱛᱷᱟᱢᱵᱱᱮᱞ ᱦᱚᱸ ᱛᱮᱭᱟᱨ ᱠᱚᱢᱯᱞᱤᱴ ᱠᱮᱫᱟᱢ, ᱮᱵᱟᱨᱮ ᱱᱚᱣᱟ ᱛᱷᱟᱢᱵᱱᱮᱞ ᱴᱟᱜ ᱞᱟᱜᱟᱣ ᱞᱟᱹᱜᱤᱫ ᱛᱟᱢ YT studio ᱢᱤᱫᱴᱮᱱ ᱮᱯ ᱰᱟᱣᱩᱱᱞᱳᱰ ᱦᱩᱭᱩᱜ ᱛᱟᱢᱟ, ᱚᱱᱟ ᱦᱚᱸ ᱤᱭᱩᱴᱩᱵᱽ ᱨᱮᱱᱟᱜ ᱜᱮ ᱠᱟᱱᱟ, ᱚᱱᱟ ᱯᱞᱮ ᱥᱴᱳᱨ ᱨᱮ ᱮᱵᱮᱞᱮᱵᱮᱞ ᱜᱮᱭᱟ, ᱱᱚᱣᱟ ᱰᱟᱣᱩᱱᱞᱳᱰ ᱠᱮᱫᱟᱢ᱾ ᱮᱵᱟᱨ ᱮᱭ ᱵᱮᱥᱤᱠ ᱱᱚᱣᱟ ᱠᱤᱪᱷᱩ ᱛᱟᱦᱮᱸ ᱞᱮᱠᱷᱟᱱ ᱜᱮ ᱟᱢᱟᱜ ᱦᱩᱭᱮᱱ ᱛᱟᱢᱟ᱾ ᱟᱨ ᱢᱤᱫᱴᱮᱱ ᱡᱩᱫᱤ ᱟᱯᱮ ᱫᱟᱲᱮᱭᱟᱜᱼᱟ ᱯᱮ ᱴᱮᱠᱥᱴ ᱯᱷᱚᱨ ᱤᱭᱩ, ᱱᱚᱣᱟ ᱠᱚ ᱰᱟᱣᱩᱱᱞᱳᱰ ᱠᱟᱜᱼᱟ ᱯᱮ, ᱡᱮᱢᱚᱱ ᱴᱟᱭᱴᱮᱞ, ᱴᱮᱜᱽ, ᱰᱤᱥᱠᱨᱤᱯᱥᱚᱱ, ᱥᱟᱵ ᱢᱮ ᱮᱴᱟᱜ ᱦᱚᱲᱟᱜ ᱵᱷᱤᱰᱤᱭᱳᱢ ᱧᱮᱞᱟ, ᱩᱱᱤ ᱪᱮᱫ ᱠᱚ ᱴᱟᱭᱴᱮᱞ, ᱴᱮᱜᱽ, ᱰᱤᱥᱠᱨᱤᱯᱥᱚᱱ ᱞᱟᱜᱟᱣ ᱠᱟᱫᱟ, ᱚᱱᱟ ᱠᱚ ᱡᱩᱫᱤ ᱧᱮᱞᱟ ᱯᱮ, ᱟᱯᱮ ᱦᱟᱸᱰᱮ ᱤᱭᱩᱴᱩᱵᱽ ᱠᱷᱚᱱᱟᱜ ᱠᱚᱯᱤ ᱟᱹᱜᱩᱭᱟ ᱯᱮ, ᱠᱚᱯᱤ ᱟᱹᱜᱩ ᱠᱟᱛᱮ ᱟᱯᱮᱭᱟᱜ ᱦᱮᱥᱴᱮᱜᱽ ᱤᱭᱩ ᱨᱮ ᱯᱮᱥᱴ ᱟᱯᱮ, ᱟᱫᱚ ᱱᱚᱰᱮ ᱟᱯᱮ ᱯᱟᱸᱡᱟ ᱩᱰᱩᱠ ᱫᱟᱲᱮᱭᱟᱜᱼᱟ ᱯᱮ᱾ ᱟᱨ ᱱᱚᱣᱟ ᱠᱚ ᱠᱚᱢᱯᱞᱤᱴ ᱞᱮᱠᱟᱜ ᱠᱷᱟᱱᱮ ᱟᱨ ᱟᱢᱟᱜ ᱴᱟᱭᱴᱮᱞ, ᱴᱮᱜᱽ ᱡᱷᱚᱛᱚ ᱞᱟᱜᱟᱣ ᱢᱩᱪᱟᱹᱫ ᱠᱟᱜ ᱠᱷᱟᱱᱮᱢ, ᱮᱵᱟᱨᱮ ᱟᱢ ᱥᱟᱵ ᱢᱮ ᱚᱱᱟ ᱵᱷᱤᱰᱤᱭᱳ ᱴᱟᱜ ᱨᱮᱝᱠᱚᱜ ᱠᱟᱱᱟ ᱥᱮ ᱵᱟᱝᱟ, ᱚᱱᱟ ᱧᱮᱞ ᱞᱟᱹᱜᱤᱫ ᱛᱮ ᱟᱢ ᱴᱤᱭᱩᱵ ᱵᱚᱰᱤ ᱮᱯ ᱰᱟᱣᱩᱱᱞᱳᱰ ᱦᱩᱭᱩᱜ ᱛᱟᱢᱟ᱾ ᱴᱤᱭᱩᱵ ᱵᱚᱰᱤ ᱮᱯ ᱰᱟᱣᱩᱱᱞᱳᱰ ᱞᱮᱠᱷᱟᱱ ᱟᱢ ᱱᱚᱰᱮ ᱜᱮ ᱯᱩᱨᱟᱹ ᱥᱴᱮᱯ, ᱢᱟᱱᱮ ᱚᱠᱟ ᱵᱷᱤᱰᱤᱭᱳ, ᱢᱟᱱᱮ ᱴᱟᱭᱴᱮᱞ ᱴᱟᱜ ᱴᱷᱤᱠ ᱚᱞ ᱠᱟᱫᱟᱢ ᱥᱮ ᱜᱟᱞᱟᱛᱮᱢ ᱚᱞ ᱠᱟᱫᱟ, ᱰᱤᱥᱠᱨᱤᱯᱥᱚᱱ ᱴᱷᱤᱠ ᱜᱮᱭᱟ ᱥᱮ ᱵᱟᱝᱟ, ᱟᱢᱟᱜ ᱵᱷᱤᱰᱤᱭᱳ ᱨᱮ ᱪᱮᱫ ᱪᱮᱫ ᱮᱢ ᱞᱟᱜᱟᱣ ᱠᱟᱫᱟ, ᱟᱢᱟᱜ ᱴᱮᱜᱽ ᱠᱚ ᱨᱮᱝᱠᱚᱜ ᱠᱟᱱᱟ ᱥᱮ ᱵᱟᱝᱟ, ᱱᱚᱰᱮ ᱜᱮ ᱟᱯᱮ ᱯᱩᱨᱟᱹ ᱥᱳᱭᱟᱭ ᱟᱨ ᱱᱚᱰᱮ ᱜᱮ ᱟᱯᱮ ᱪᱮᱠ ᱟᱣᱩᱴ ᱫᱟᱲᱮᱭᱟᱜᱼᱟ ᱯᱮ᱾ ᱛᱚ ᱛᱚᱠᱷᱚᱱ ᱜᱮ ᱵᱷᱟᱵᱟᱭ ᱯᱮ ᱡᱮ ᱟᱯᱮᱭᱟᱜ ᱡᱟᱦᱟᱸ ᱦᱚᱲ ᱠᱚ ᱥᱟᱨᱪ ᱮᱫᱟ ᱠᱚ, ᱱᱚᱣᱟ ᱥᱟᱨᱪ ᱛᱮ ᱟᱢᱟᱜ ᱚᱸᱰᱮ ᱢᱚᱫᱽᱫᱷᱮ ᱜᱮ ᱦᱮᱱᱟᱜᱼᱟ, ᱦᱮᱱᱟᱜ ᱠᱷᱟᱱ ᱵᱷᱤᱰᱤᱭᱳ ᱵᱷᱟᱭᱨᱟᱞᱚᱜᱼᱟ ᱟᱨ ᱵᱟᱝ ᱦᱮᱱᱟᱜ ᱠᱷᱟᱱ ᱵᱟᱝ ᱵᱷᱟᱭᱨᱟᱞᱚᱜᱼᱟ᱾ ᱚᱱᱟ ᱥᱤᱢᱯᱩᱞ ᱥᱟ ᱯᱨᱚᱥᱮᱥ ᱠᱟᱱᱟ᱾ ᱟᱨ ᱡᱟᱦᱟᱸᱭ ᱠᱚ ᱤᱱᱟᱹ ᱵᱟᱨᱮᱛᱮ ᱵᱟᱝᱯᱮ ᱵᱟᱰᱟᱭᱟ, ᱤᱱᱟᱹ ᱱᱤᱭᱟᱹ ᱵᱷᱤᱰᱤᱭᱳ ᱨᱮ ᱡᱮ ᱧᱮᱞᱮᱫ ᱯᱮ, ᱤᱱᱟᱹ ᱱᱤᱭᱟᱹ ᱵᱷᱤᱰᱤᱭᱳ ᱨᱮᱜᱮ ᱡᱟᱦᱟᱸ ᱤᱱᱯᱷᱚᱨᱢᱮᱥᱚᱱ ᱥᱮ ᱡᱟᱦᱟᱸ ᱱᱚᱞᱮᱡᱽ ᱤᱧ ᱠᱟᱛᱷᱟ ᱥᱮᱭᱟᱨ ᱠᱟᱫᱟ, ᱟᱯᱮ ᱡᱟᱦᱟᱸ ᱜᱮ ᱯᱨᱚᱵᱞᱮᱢ ᱦᱩᱭᱩᱜᱼᱟ, ᱤᱧᱟᱹᱜ ᱯᱞᱮᱞᱤᱥᱴ ᱦᱮᱱᱟᱜᱼᱟ, ᱯᱞᱮᱞᱤᱥᱴ ᱨᱮ ᱥᱮᱱ ᱠᱟᱛᱮ ᱟᱯᱮ ᱧᱮᱞ ᱯᱮ, ᱟᱯᱮ ᱢᱟᱱᱮ ᱡᱤᱢᱮᱞ ᱮᱠᱟᱣᱩᱱᱴ ᱛᱮᱭᱟᱨ ᱠᱷᱚᱱ ᱥᱴᱟᱨᱴ ᱠᱟᱛᱮ ᱪᱮᱱᱮᱞ ᱵᱷᱮᱨᱤᱯᱷᱟᱭ, ᱪᱮᱱᱮᱞ SEO ᱫᱷᱟᱹᱵᱤᱡ ᱪᱮᱫ ᱞᱮᱠᱟ ᱥᱴᱮᱯ ᱵᱟᱭ ᱥᱴᱮᱯ ᱦᱮᱱᱟᱜᱼᱟ ᱵᱷᱤᱰᱤᱭᱳ ᱠᱚ, ᱱᱚᱝᱠᱟ ᱜᱮ ᱧᱮᱞ ᱯᱮ, ᱟᱯᱮ ᱧᱮᱞ ᱠᱟᱛᱮ ᱥᱮᱬᱟ ᱫᱟᱲᱮᱭᱟᱜᱼᱟ ᱯᱮ᱾